ᱛᱮᱦᱮᱧ ᱟᱨᱦᱚᱸ ᱢᱤᱫᱴᱟᱝ ᱠᱟᱛᱷᱟ, ᱡᱟᱦᱟᱸ ᱫᱚ ᱜᱩᱨᱩ ᱜᱚᱢᱠᱮᱭᱟᱜ ᱚᱞ ᱯᱩᱛᱷᱤ ᱠᱷᱚᱱ ᱜᱮ, ᱚᱱᱟ ᱱᱟᱥᱮᱧ ᱞᱟᱹᱭ ᱟᱵᱚᱱᱟ᱾ ᱚᱱᱟ ᱯᱩᱛᱷᱤ ᱨᱮᱱᱟᱜ ᱧᱩᱛᱩᱢ ᱫᱚ ᱦᱩᱭᱩᱜ ᱠᱟᱱᱟ ᱚᱞ ᱪᱮᱢᱮᱫ᱾ ᱚᱞ ᱪᱮᱢᱮᱫ ᱯᱩᱛᱷᱤ ᱨᱮᱫᱚ ᱟᱵᱚ ᱡᱚᱛᱚ ᱦᱚᱲ ᱜᱮᱵᱚᱱ ᱵᱟᱲᱟᱭᱟ, ᱚᱞ ᱪᱤᱠᱤ ᱠᱷᱚᱱ ᱮᱛᱚᱦᱚᱵ ᱠᱟᱛᱮ ᱟᱹᱲᱟᱹ ᱜᱟᱞᱟᱝ ᱜᱟᱵᱟᱱ ᱦᱩᱭᱩᱜ ᱥᱮ ᱜᱤᱫᱽᱨᱟᱹ ᱠᱚ ᱮᱛᱚᱦᱚᱵ ᱪᱮᱫ ᱟᱠᱚ ᱞᱟᱹᱜᱤᱫ ᱛᱮ ᱠᱟᱹᱴᱤᱡ ᱠᱟᱹᱴᱤᱡ ᱥᱮᱨᱮᱧ ᱠᱟᱛᱷᱟ ᱥᱮ ᱚᱱᱚᱬᱦᱮ ᱠᱟᱛᱷᱟ ᱞᱮᱠᱟᱱᱟᱜ ᱠᱚ ᱢᱮᱱᱟᱜ ᱟᱠᱟᱫᱼᱟ᱾ ᱟᱫᱚ ᱚᱱᱟ ᱵᱷᱤᱛᱨᱤ ᱠᱷᱚᱱ ᱜᱮ ᱛᱮᱦᱮᱧ ᱢᱤᱫᱴᱟᱝ ᱢᱤᱫ ᱥᱟᱦᱴᱟ ᱨᱮᱱᱟᱜ ᱠᱟᱛᱷᱟᱧ ᱞᱟᱹᱭ ᱟᱵᱚᱱᱟ᱾ ᱚᱱᱟ ᱫᱚ ᱦᱩᱭᱩᱜ ᱠᱟᱱᱟ, ᱛᱩᱭᱩ ᱦᱩᱣᱟᱹ ᱦᱩᱠᱟᱹ ᱫᱩ ᱧᱤᱨ ᱢᱮ ᱦᱟᱱᱛᱮ, ᱟᱢ ᱫᱚ ᱟᱹᱰᱤᱢ ᱥᱮᱭᱟᱱᱟ ᱥᱤᱢ ᱠᱚᱢ ᱮᱲᱮ ᱞᱮ᱾ ᱟᱫᱚ ᱱᱚᱣᱟ ᱠᱟᱛᱷᱟ ᱫᱚ ᱛᱤᱱ ᱡᱚᱠᱷᱚᱱ ᱦᱟᱸᱜ ᱮᱛᱚᱦᱚᱵ ᱚᱞ ᱪᱮᱢᱮᱫ ᱯᱩᱛᱷᱤ ᱯᱟᱲᱦᱟᱣ ᱦᱩᱭ ᱞᱮᱱ ᱛᱟᱦᱮᱸᱫ, ᱩᱱ ᱡᱚᱠᱷᱚᱱ ᱨᱮᱜᱮ ᱱᱚᱣᱟ ᱠᱟᱛᱷᱟ ᱪᱮᱫ ᱟᱠᱟᱱᱟ᱾ ᱟᱨ ᱡᱟᱦᱟᱱᱟᱜ ᱱᱚᱰᱮ ᱢᱤᱫᱴᱟᱝ ᱠᱟᱛᱷᱟ ᱚᱞ ᱟᱠᱟᱱᱟ ᱡᱮ ᱛᱩᱭᱩ ᱦᱩᱣᱟᱹ ᱦᱩᱠᱟᱹ, ᱱᱚᱣᱟ ᱠᱟᱛᱷᱟ ᱫᱚ ᱯᱚᱛᱚᱵ ᱯᱩᱛᱷᱤ ᱯᱟᱲᱦᱟᱣ ᱞᱟᱦᱟ ᱠᱷᱚᱱ ᱜᱮ ᱟᱵᱚ ᱫᱚᱵᱚᱱ ᱵᱟᱲᱟᱭᱟ ᱡᱮ ᱛᱩᱭᱩ ᱫᱚ ᱡᱟᱦᱟᱸ ᱠᱚ ᱨᱟᱜᱟ, ᱚᱱᱟ ᱫᱚ ᱦᱩᱣᱟᱹ ᱦᱩᱠᱟᱹ ᱜᱮᱵᱚᱱ ᱢᱮᱱᱟ᱾ ᱟᱫᱚ ᱚᱱᱟ ᱞᱮᱠᱟ ᱛᱮᱜᱮ ᱱᱟᱦᱟᱜ, ᱚᱱᱟ ᱠᱟᱛᱷᱟ ᱞᱮᱠᱟ ᱛᱮᱜᱮ ᱜᱩᱨᱩ ᱜᱚᱢᱠᱮ ᱦᱚᱸ ᱛᱩᱭᱩ ᱦᱩᱣᱟᱹ ᱦᱩᱠᱟᱹ ᱠᱟᱛᱷᱟ ᱱᱚᱣᱟ ᱨᱮ ᱚᱞ ᱟᱠᱟᱫᱼᱟᱭ, ᱡᱮ ᱛᱩᱭᱩ ᱫᱚ ᱡᱟᱦᱟᱸ ᱠᱚ ᱨᱟᱜᱟ, ᱚᱱᱟ ᱫᱚ ᱟᱵᱚ ᱫᱚ ᱦᱩᱣᱟᱹ ᱦᱩᱠᱟᱹ ᱵᱚᱱ ᱢᱮᱱᱟ᱾ ᱟᱫᱚ ᱚᱱᱠᱟ ᱜᱮ ᱪᱮᱫ ᱦᱩᱭ ᱟᱠᱟᱱ ᱛᱟᱦᱮᱱᱚᱜ? ᱟᱫᱚ ᱱᱚᱰᱮ ᱫᱚ ᱱᱟᱦᱟᱜ ᱤᱧ ᱱᱚᱣᱟ ᱢᱤᱫᱴᱟᱝ ᱞᱟᱹᱭ ᱥᱟᱱᱟᱧ ᱠᱟᱱᱟ ᱡᱮ ᱚᱱᱟ ᱠᱟᱛᱷᱟ ᱠᱚ ᱟᱵᱚ ᱚᱠᱟ ᱞᱮᱠᱟ ᱵᱚᱱ ᱟᱹᱨᱩ ᱤᱫᱤᱭᱮᱫᱼᱟ᱾ ᱟᱫᱚ ᱢᱤᱫ ᱫᱷᱟᱣ ᱚᱱᱠᱟ ᱜᱮ ᱯᱷᱮᱥᱵᱩᱠ ᱨᱮ ᱵᱷᱤᱰᱤᱭᱳᱧ ᱧᱮᱞᱮᱫ ᱛᱟᱦᱮᱱᱚᱜ᱾ ᱟᱫᱚ ᱚᱸᱰᱮᱧ ᱧᱮᱞ ᱠᱮᱜᱼᱟ ᱡᱮ ᱵᱟᱨᱭᱟ ᱠᱟᱹᱴᱤᱡ ᱠᱟᱹᱴᱤᱡ ᱜᱤᱫᱽᱨᱟᱹ ᱱᱚᱣᱟ ᱠᱟᱛᱷᱟ ᱜᱮ ᱱᱟᱦᱟᱜ ᱟᱹᱠᱤᱱᱟᱜ ᱢᱚᱪᱟ ᱛᱮᱠᱤᱱ ᱞᱟᱹᱭᱮᱜᱼᱟ᱾ ᱟᱫᱚ ᱚᱱᱟ ᱨᱮᱫᱚ ᱠᱤᱱ ᱢᱮᱱᱮᱜᱼᱟ ᱩᱱᱠᱤᱱ ᱫᱚ, ᱛᱩᱭᱩ ᱦᱩᱣᱟᱹ ᱦᱩᱣᱟᱹ ᱫᱩ ᱧᱤᱨ ᱢᱮ ᱦᱟᱱᱛᱮ, ᱟᱢ ᱫᱚ ᱟᱹᱰᱤᱢ ᱥᱮᱭᱟᱱᱟ ᱥᱤᱢ ᱠᱚᱢ ᱮᱲᱮ ᱞᱮ᱾ ᱟᱫᱚ ᱚᱸᱰᱮ ᱱᱚᱣᱟ ᱵᱷᱤᱰᱤᱭᱳ ᱧᱮᱞ ᱠᱮᱫ ᱠᱷᱟᱱ ᱫᱚ, ᱩᱱᱠᱤᱱ ᱜᱤᱫᱽᱨᱟᱹ ᱢᱚᱪᱟ ᱠᱷᱚᱱ ᱱᱚᱣᱟ ᱠᱟᱛᱷᱟᱧ ᱟᱸᱡᱚᱢ ᱠᱮᱫ ᱠᱷᱟᱱ ᱫᱚ, ᱟᱫᱚᱧ ᱢᱮᱱᱟ, ᱟᱪᱪᱷᱟ, ᱛᱩᱭᱩ ᱦᱩᱣᱟᱹ ᱦᱩᱠᱟᱹ ᱚᱞ ᱟᱠᱟᱱᱟ ᱥᱮ ᱛᱩᱭᱩ ᱦᱩᱣᱟᱹ ᱦᱩᱣᱟᱹ ᱚᱞ ᱟᱠᱟᱱᱟ? ᱱᱚᱣᱟ ᱢᱟ ᱱᱟᱦᱟᱜ ᱡᱮᱛᱮ ᱨᱮᱦᱚᱸ ᱜᱩᱨᱩ ᱜᱚᱢᱠᱮᱭᱟᱜ ᱚᱞ ᱯᱩᱛᱷᱤ ᱚᱞ ᱪᱮᱢᱮᱫ ᱨᱮᱭᱟᱜ ᱜᱮᱠᱤᱱ ᱞᱟᱹᱭᱮᱜᱼᱟ, ᱛᱚᱵᱮ ᱤᱧ ᱢᱟ ᱛᱩᱭᱩ ᱦᱩᱣᱟᱹ ᱦᱩᱠᱟᱹ ᱢᱮᱱᱛᱤᱧ ᱵᱟᱲᱟᱭᱟ, ᱮᱠᱷᱮᱱ ᱱᱩᱠᱤᱱ ᱫᱚ ᱛᱩᱭᱩ ᱦᱩᱣᱟᱹ ᱦᱩᱣᱟᱹ ᱠᱤᱱ ᱞᱟᱹᱭᱮᱜᱼᱟ᱾ ᱟᱫᱚ ᱩᱱ ᱡᱚᱦᱚᱜ ᱤᱧ ᱢᱮᱱᱮᱜᱼᱟ, ᱢᱚᱱᱮ ᱛᱤᱧ ᱢᱮᱱᱮᱜᱼᱟ, ᱤᱧ ᱜᱮ ᱯᱟᱞᱮ ᱵᱷᱩᱞᱤᱧ ᱪᱮᱫ ᱟᱠᱟᱱᱟ, ᱛᱩᱭᱩ ᱦᱩᱣᱟᱹ ᱦᱩᱠᱟᱹᱧ ᱪᱮᱫ ᱟᱠᱟᱱᱟ᱾ ᱟᱫᱚ ᱚᱱᱟ ᱞᱮᱠᱟᱛᱮ ᱢᱤᱫ ᱫᱷᱟᱣ ᱚᱱᱚᱞᱤᱭᱟᱹ ᱥᱮᱱᱮᱞᱮᱫ ᱪᱟᱞᱟᱣ ᱦᱩᱭ ᱟᱠᱟᱱ ᱛᱟᱦᱮᱱᱚᱜ, ᱚᱸᱰᱮ ᱱᱚᱣᱟ ᱚᱞ ᱪᱮᱢᱮᱫ ᱯᱩᱛᱷᱤ ᱱᱟᱣᱟᱱᱟᱜ ᱞᱤᱧ ᱧᱟᱢ ᱠᱮᱫ ᱠᱷᱟᱱ ᱫᱚ, ᱟᱫᱚ ᱚᱱᱟᱞᱤᱧ ᱠᱤᱨᱤᱧ ᱠᱮᱜᱼᱟ᱾ ᱠᱤᱨᱤᱧ ᱠᱟᱛᱮ ᱛᱤᱱ ᱡᱚᱦᱚᱜ ᱚᱱᱟ ᱚᱴᱟᱜ ᱚᱴᱟᱜ ᱛᱮ ᱚᱱᱟ ᱥᱟᱦᱴᱟᱧ ᱚᱴᱟᱜ ᱧᱟᱢ ᱠᱮᱫ ᱠᱷᱟᱱ, ᱟᱫᱚ ᱚᱸᱰᱮᱧ ᱯᱟᱲᱦᱟᱣ ᱜᱮᱞᱟ ᱠᱮᱜᱼᱟ ᱡᱮ ᱪᱮᱫ ᱚᱞ ᱟᱠᱟᱱᱟ ᱢᱮᱱᱛᱮ᱾ ᱟᱫᱚ ᱥᱟᱹᱨᱤᱜᱮ ᱚᱱᱟ ᱯᱩᱛᱷᱤ ᱨᱤᱧ ᱧᱮᱞ ᱠᱮᱜᱼᱟ, ᱚᱸᱰᱮ ᱫᱚ ᱚᱞ ᱟᱠᱟᱱᱟ, ᱛᱩᱭᱩ ᱦᱩᱣᱟᱹ ᱦᱩᱣᱟᱹ ᱫᱩ ᱧᱤᱨ ᱢᱮ ᱦᱟᱱᱛᱮ, ᱟᱢ ᱫᱚ ᱟᱹᱰᱤᱢ ᱥᱮᱭᱟᱱᱟ ᱥᱤᱢ ᱠᱚᱢ ᱮᱲᱮ ᱞᱮ᱾ ᱟᱫᱚ ᱮᱱᱠᱷᱟᱱᱤᱧ ᱢᱮᱱᱮᱫᱼᱟ, ᱟᱪᱪᱷᱟ, ᱜᱩᱨᱩ ᱜᱚᱢᱠᱮ ᱫᱚ ᱛᱩᱭᱩ ᱦᱩᱣᱟᱹ ᱦᱩᱣᱟᱹ ᱢᱮᱱᱛᱮ ᱚᱞ ᱟᱠᱟᱫᱼᱟ, ᱟᱨ ᱤᱧ ᱫᱚ ᱜᱤᱫᱽᱨᱟᱹ ᱠᱷᱚᱱ ᱛᱩᱭᱩ ᱦᱩᱣᱟᱹ ᱦᱩᱠᱟᱹᱧ ᱵᱟᱰᱟᱭ ᱛᱟᱦᱮᱱᱚᱜ, ᱚᱱᱟ ᱠᱷᱟᱹᱛᱤᱨ ᱛᱮᱜᱮ ᱚᱞ ᱪᱮᱢᱮᱫ ᱯᱩᱛᱷᱤ ᱨᱮᱦᱚᱸ ᱛᱩᱭᱩ ᱦᱩᱣᱟᱹ ᱦᱩᱠᱟᱹ ᱜᱤᱧ ᱯᱟᱲᱦᱟᱣ ᱧᱟᱢ ᱠᱮᱜᱼᱟ ᱟᱨ ᱚᱱᱟ ᱞᱮᱠᱟ ᱛᱮᱜᱤᱧ ᱪᱮᱫ ᱟᱠᱟᱱᱟ᱾ ᱟᱫᱚ ᱵᱩᱜᱤᱭᱮᱱᱟ, ᱪᱚᱞᱚ, ᱚᱱᱟ ᱦᱚᱸ ᱱᱟᱯᱟᱭ ᱠᱟᱛᱷᱟ ᱜᱮ ᱠᱟᱱᱟ᱾ ᱟᱫᱚ ᱚᱱᱠᱟ ᱜᱮ ᱟᱨᱦᱚᱸ ᱟᱨ ᱢᱤᱫ ᱫᱷᱟᱣ ᱚᱞ ᱪᱮᱢᱮᱫ ᱯᱩᱛᱷᱤ, ᱡᱟᱦᱟᱸ ᱫᱚ ᱱᱟᱦᱟᱜ ᱟᱹᱰᱤ ᱢᱟᱨᱮᱱᱟᱜ ᱟᱹᱞᱤᱧ ᱴᱷᱮᱱ ᱢᱟᱲᱟᱝ ᱠᱷᱚᱱ ᱛᱟᱦᱮᱸ ᱠᱟᱱᱟ, ᱚᱱᱟ ᱯᱩᱛᱷᱤ ᱟᱨᱦᱚᱸ ᱚᱱᱠᱟ ᱜᱮ ᱤᱧᱟᱹᱜ ᱛᱤ ᱨᱮ ᱢᱮᱱᱟᱜ ᱵᱮᱲᱟ ᱨᱮ ᱚᱱᱟ ᱚᱴᱟᱜ ᱚᱴᱟᱜ ᱛᱮ ᱟᱨ ᱚᱱᱟ ᱥᱟᱦᱴᱟ ᱜᱤᱧ ᱚᱴᱟᱜ ᱧᱟᱢ ᱠᱮᱫ ᱠᱷᱟᱱ ᱫᱚ ᱟᱨᱦᱚᱸ ᱚᱱᱟᱧ ᱯᱟᱲᱦᱟᱣ ᱠᱮᱜᱼᱟ ᱡᱮ, ᱟᱪᱪᱷᱟ, ᱱᱚᱣᱟ ᱡᱟᱦᱟᱸ ᱤᱧᱤᱧ ᱪᱮᱫ ᱟᱠᱟᱱᱟ ᱛᱩᱭᱩ ᱦᱩᱣᱟᱹ ᱦᱩᱠᱟᱹ, ᱟᱨ ᱱᱤᱛᱚᱜ ᱨᱮᱱ ᱜᱤᱫᱽᱨᱟᱹ ᱠᱚᱠᱚ ᱞᱟᱹᱭᱮᱜᱼᱟ ᱛᱩᱭᱩ ᱦᱩᱣᱟᱹ ᱦᱩᱣᱟᱹ, ᱟᱨ ᱱᱤᱛᱚᱜᱟᱜ ᱯᱩᱛᱷᱤ ᱦᱚᱸ ᱛᱩᱭᱩ ᱦᱩᱣᱟᱹ ᱦᱩᱣᱟᱹᱭ ᱞᱟᱹᱭᱮᱜᱼᱟ᱾ ᱮᱱᱠᱷᱟᱱ ᱦᱟᱯᱮ ᱥᱮ ᱱᱚᱣᱟ ᱢᱟᱨᱮ ᱯᱩᱛᱷᱤ ᱨᱮ ᱪᱮᱫ ᱚᱞ ᱟᱠᱟᱱᱟ? ᱢᱟᱨᱮ ᱯᱩᱛᱷᱤ ᱨᱮ ᱚᱴᱟᱜ ᱚᱴᱟᱜ ᱛᱤᱧ ᱧᱟᱢ ᱠᱮᱜᱼᱟ, ᱚᱸᱰᱮ ᱱᱟᱦᱟᱜ ᱚᱱᱟ ᱡᱟᱦᱟᱸ ᱠᱟᱛᱷᱟ, ᱚᱱᱟ ᱫᱚ ᱟᱨᱦᱚᱸ ᱱᱚᱝᱠᱟ ᱜᱮ ᱚᱞ ᱟᱠᱟᱱᱟ, ᱡᱟᱦᱟᱸ ᱞᱮᱠᱟ ᱤᱧ ᱢᱟᱲᱟᱝ ᱠᱷᱚᱱᱤᱧ ᱪᱮᱫ ᱟᱠᱟᱱ ᱛᱟᱦᱮᱱᱚᱜ, ᱡᱮ ᱛᱩᱭᱩ ᱦᱩᱣᱟᱹ ᱦᱩᱠᱟᱹ, ᱛᱩ ᱧᱤᱨ ᱢᱮ ᱦᱟᱱᱛᱮ, ᱟᱢ ᱫᱚ ᱟᱹᱰᱤᱢ ᱥᱤᱭᱟᱱᱟ, ᱥᱤᱢ ᱠᱚᱢ ᱮᱲᱮ ᱞᱮ᱾ ᱟᱫᱚ ᱚᱸᱰᱮ ᱠᱷᱚᱱ ᱵᱟᱰᱟᱭᱮᱱᱟ ᱡᱮ ᱟᱵᱚ ᱱᱚᱣᱟ ᱱᱟᱦᱟᱜ ᱡᱟᱦᱟᱸ ᱢᱤᱫᱴᱟᱝ ᱟᱹᱲᱟᱹ, ᱡᱟᱦᱟᱸ ᱫᱚ ᱯᱚᱛᱚᱵ ᱯᱩᱛᱷᱤ ᱨᱮ ᱚᱞ ᱟᱠᱟᱱᱟ, ᱯᱚᱛᱚᱵ ᱯᱩᱛᱷᱤ ᱨᱮᱫᱚ ᱟᱵᱚ ᱡᱟᱦᱟᱸ ᱞᱮᱠᱟ ᱵᱚᱱ ᱨᱚᱲᱟ ᱚᱱᱠᱟ ᱜᱮᱵᱚᱱ ᱚᱞᱟ᱾ ᱟᱫᱚ ᱱᱚᱣᱟ ᱠᱟᱛᱷᱟ ᱫᱚ ᱱᱟᱦᱟᱜ ᱯᱚᱛᱚᱵ ᱯᱩᱛᱷᱤ ᱯᱟᱲᱦᱟᱣ ᱞᱟᱦᱟ ᱠᱷᱚᱱ ᱦᱚᱸ ᱵᱟᱰᱟᱭ ᱢᱮᱱᱟᱜᱼᱟ ᱡᱮ ᱛᱩᱭᱩ ᱫᱚ ᱨᱟᱜᱽ ᱠᱷᱟᱱ ᱫᱚᱠᱚ ᱦᱩᱣᱟᱹ ᱦᱩᱠᱟᱹ ᱜᱮᱠᱚ ᱨᱟᱜᱟ᱾ ᱩᱱᱠᱩᱣᱟᱜ ᱚᱱᱟ ᱨᱟᱜ ᱟᱲᱟᱝ ᱫᱚ ᱟᱵᱚ ᱡᱟᱦᱟᱸ ᱵᱚ ᱨᱚᱲᱮᱜᱼᱟ ᱚᱱᱟ ᱫᱚ ᱦᱩᱣᱟᱹ ᱦᱩᱠᱟᱹ ᱜᱮᱵᱚᱱ ᱨᱚᱲᱮᱜᱼᱟ᱾ ᱟᱨ ᱜᱩᱨᱩ ᱜᱚᱢᱠᱮ ᱦᱚᱸ ᱚᱱᱟ ᱞᱮᱠᱟ ᱛᱮᱜᱮ ᱛᱩᱭᱩ ᱦᱩᱣᱟᱹ ᱦᱩᱠᱟᱹ, ᱫᱩ ᱧᱤᱨ ᱢᱮ ᱦᱟᱱᱛᱮ, ᱟᱢ ᱫᱚ ᱟᱹᱰᱤᱢ ᱥᱮᱭᱟᱱᱟ, ᱥᱤᱢ ᱠᱚᱢ ᱮᱲᱮ ᱞᱮ, ᱱᱚᱣᱟ ᱠᱟᱛᱷᱟᱭ ᱚᱞ ᱟᱠᱟᱫᱼᱟ᱾ ᱤᱠᱷᱟᱹᱱ ᱱᱤᱛᱚᱜ ᱨᱤᱱ ᱯᱟᱵᱽᱞᱤᱥᱚᱨ ᱠᱚ ᱚᱱᱟ ᱡᱟᱦᱟᱸ ᱱᱟᱜ ᱜᱩᱨᱩ ᱜᱚᱢᱠᱮᱭᱟᱜ ᱢᱟᱨᱮ ᱯᱩᱛᱷᱤ ᱠᱚ ᱟᱠᱚ ᱠᱚ ᱴᱟᱭᱤᱯ ᱟᱹᱨᱩᱭᱮᱫᱼᱟ, ᱴᱟᱭᱤᱯ ᱡᱚᱦᱚᱜ ᱩᱱᱠᱩ ᱫᱚ ᱚᱱᱟ ᱠᱟᱛᱷᱟ ᱠᱚᱫᱚ ᱥᱮ ᱟᱹᱲᱟᱹ ᱠᱚᱫᱚ ᱟᱠᱚᱣᱟᱜ ᱞᱮᱠᱟᱛᱮ ᱚᱱᱟ ᱠᱚᱠᱚ ᱴᱟᱭᱤᱯ ᱟᱹᱨᱩᱭᱮᱫᱼᱟ᱾ ᱟᱹᱲᱟᱹ ᱢᱟ ᱦᱩᱲᱟᱹᱜᱚᱜ ᱠᱟᱱᱟ, ᱚᱱᱟ ᱢᱟ ᱠᱟᱛᱷᱟ ᱜᱮ ᱠᱟᱱᱟ, ᱚᱱᱟ ᱥᱟᱶᱛᱮ ᱡᱟᱦᱟᱸ ᱢᱤᱫᱴᱟᱝ ᱟᱲᱟᱝ ᱵᱚ ᱨᱚᱲ ᱦᱚᱪᱚᱭᱮᱫᱼᱟ ᱥᱮ ᱯᱟᱹᱦᱤᱞᱟᱜ ᱟᱲᱟᱝ ᱠᱚ ᱡᱟᱦᱟᱸ ᱫᱚ ᱱᱟᱜ ᱚᱞ ᱦᱚᱛᱮ ᱛᱮ ᱟᱵᱚ ᱵᱚᱱ ᱥᱟᱵ ᱫᱚᱦᱚ ᱟᱠᱟᱫᱼᱟ, ᱚᱱᱟ ᱠᱚᱦᱚᱸ ᱱᱤᱛᱚᱜ ᱨᱤᱱ ᱯᱟᱵᱽᱞᱤᱥᱚᱨ ᱠᱚᱫᱚ ᱟᱠᱚ ᱞᱮᱠᱟ ᱛᱮᱠᱚ ᱟᱹᱨᱩᱭᱮᱫᱼᱟ᱾ ᱟᱫᱚ ᱱᱚᱰᱮ ᱫᱚ ᱟᱵᱚ ᱵᱟᱨᱭᱟ ᱡᱤᱱᱤᱥ ᱨᱮᱱᱟᱜ ᱵᱷᱩᱞ ᱵᱚᱱ ᱧᱮᱞ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱢᱤᱫᱴᱟᱝ ᱠᱟᱛᱷᱟ ᱡᱟᱦᱟᱸ ᱫᱚ ᱱᱟᱜ ᱟᱵᱚ ᱡᱩᱜᱽ ᱡᱩᱜᱽ ᱠᱷᱚᱱ ᱵᱚᱱ ᱨᱚᱲ ᱟᱹᱜᱩ ᱟᱠᱟᱫᱼᱟ, ᱚᱱᱟ ᱠᱟᱛᱷᱟ ᱦᱚᱸ ᱱᱤᱛᱚᱜ ᱨᱤᱱ ᱯᱟᱵᱽᱞᱤᱥᱚᱨ ᱠᱚᱫᱚ ᱟᱠᱚᱣᱟᱜ ᱞᱮᱠᱟ ᱛᱮᱠᱚ ᱴᱟᱭᱤᱯᱮᱫ ᱠᱷᱟᱹᱛᱤᱨ ᱛᱮ ᱚᱱᱟ ᱦᱩᱲᱟᱹᱜᱚᱜ ᱠᱟᱱᱟ, ᱡᱟᱦᱟᱸ ᱠᱷᱟᱹᱛᱤᱨ ᱛᱮ ᱱᱤᱛᱚᱜ ᱨᱤᱱ ᱜᱤᱫᱽᱨᱟᱹ ᱠᱚᱫᱚ ᱚᱱᱟ ᱱᱟᱣᱟ ᱞᱮᱠᱟ ᱛᱮᱠᱚ ᱪᱮᱫᱚᱜ ᱠᱟᱱᱟ᱾ ᱚᱱᱟ ᱥᱟᱶᱛᱮ ᱟᱨ ᱡᱟᱦᱟᱱᱟᱜ ᱢᱤᱫᱴᱟᱝ ᱚᱱᱚᱞᱤᱭᱟᱹ ᱡᱟᱦᱟᱸ ᱠᱟᱛᱷᱟ ᱥᱚᱫᱚᱨ ᱥᱟᱱᱟᱭᱮ ᱠᱟᱱᱟ, ᱟᱡ ᱞᱮᱠᱟᱛᱮ ᱡᱟᱦᱟᱸᱭ ᱚᱞ ᱟᱠᱟᱫᱼᱟ, ᱚᱱᱟ ᱡᱤᱱᱤᱥ ᱵᱟᱝ ᱥᱟᱵ ᱫᱚᱦᱚ ᱠᱟᱛᱮ ᱟᱵᱚ ᱞᱮᱠᱟᱛᱮ ᱚᱱᱟ ᱵᱚᱱ ᱟᱹᱨᱩᱭᱮᱫ ᱠᱷᱟᱱ ᱫᱚ ᱱᱤᱛᱚᱜ ᱨᱤᱱ ᱜᱤᱫᱽᱨᱟᱹ ᱠᱚᱴᱷᱮᱱ ᱚᱱᱟ ᱥᱟᱹᱨᱤ ᱡᱤᱱᱤᱥ ᱫᱚ ᱵᱟᱵᱚᱱ ᱥᱮᱴᱮᱨ ᱦᱚᱪᱚᱣᱟᱜ ᱠᱟᱱᱟ᱾ ᱚᱱᱟᱛᱮ ᱟᱵᱚ ᱱᱤᱛᱚᱜ ᱨᱮᱱ ᱦᱚᱲ ᱠᱚᱫᱚ ᱱᱚᱣᱟ ᱜᱮ ᱫᱷᱮᱭᱟᱱ ᱫᱚᱦᱚ ᱦᱩᱭ ᱟᱵᱚᱱᱟ, ᱡᱟᱦᱟᱸᱭ ᱢᱟᱨᱟᱝ ᱢᱟᱨᱟᱝ ᱚᱱᱚᱞᱤᱭᱟᱹ ᱠᱚ ᱥᱮ ᱦᱟᱯᱲᱟᱢ ᱠᱚ ᱡᱟᱦᱟᱸ ᱠᱟᱛᱷᱟ ᱠᱚᱠᱚ ᱚᱞ ᱛᱚᱞ ᱫᱚᱦᱚ ᱦᱚᱴᱚ ᱟᱠᱟᱫᱼᱟ, ᱚᱱᱟ ᱠᱚᱫᱚ ᱟᱵᱚ ᱪᱮᱫ ᱞᱮᱠᱟᱛᱮ ᱩᱱᱠᱩ ᱟᱠᱚ ᱚᱠᱟ ᱞᱮᱠᱟ ᱠᱚ ᱚᱞ ᱛᱚᱞ ᱟᱠᱟᱫᱼᱟ, ᱚᱱᱠᱟ ᱜᱮᱵᱚᱱ ᱥᱟᱵ ᱫᱚᱦᱚ ᱫᱟᱲᱮᱭᱟᱜ ᱠᱷᱟᱱ ᱫᱚ ᱟᱹᱰᱤ ᱱᱟᱯᱟᱭᱚᱜᱼᱟ, ᱡᱟᱛᱮ ᱱᱤᱛᱚᱜ ᱨᱮᱱ ᱜᱤᱫᱽᱨᱟᱹ ᱠᱚ ᱚᱱᱟ ᱥᱟᱹᱨᱤ ᱡᱤᱱᱤᱥ ᱥᱮ ᱚᱨᱤᱡᱤᱱᱟᱞ ᱡᱤᱱᱤᱥ ᱠᱚ ᱪᱮᱫ ᱫᱟᱲᱮᱭᱟᱜᱼᱟ᱾